ᱚᱲᱟᱜ ᱤᱧ ᱪᱟᱞᱟᱜ ᱠᱟᱱᱟ, ᱮᱠᱫᱚᱢ ᱜᱮᱴ ᱥᱮ ᱪᱷᱩᱴᱤ ᱯᱚᱨᱮᱧ ᱦᱤᱡᱩᱜᱼᱟ᱾ ᱟᱭᱩ ᱠᱷᱟᱹᱞᱤᱭ ᱢᱮᱱᱟ, ᱛᱤᱥ ᱦᱚᱸ ᱞᱚᱝ ᱴᱟᱭᱤᱢ ᱢᱤᱫ ᱛᱮ ᱵᱟᱵᱚᱱ ᱛᱟᱦᱮᱸ ᱞᱮᱱᱟ᱾ ᱚᱱᱟᱛᱮ ᱢᱟ ᱢᱚᱡᱽ ᱵᱟᱹᱱᱩᱭᱟ ᱠᱷᱚᱵᱚᱨ ᱧᱟᱢ ᱥᱟᱶᱛᱮ ᱮᱠᱫᱚᱢ ᱞᱚᱝ ᱴᱟᱭᱤᱢ ᱨᱮᱱᱟᱜ ᱪᱷᱩᱴᱤᱧ ᱦᱟᱛᱟᱣ ᱠᱮᱫᱟ᱾ ᱛᱮᱦᱮᱧ ᱫᱚ ᱵᱟᱥ ᱥᱴᱮᱱᱰ ᱫᱷᱟᱹᱵᱤᱡ ᱢᱤᱱᱩᱭ ᱤᱫᱤ ᱦᱚᱴᱚ ᱠᱟᱹᱧ ᱠᱟᱱᱟ᱾ ᱟᱨ ᱵᱟᱥ ᱥᱴᱮᱱᱰ ᱨᱮᱦᱚᱸ ᱵᱟᱥ ᱪᱮᱛᱟᱱ ᱨᱮ ᱡᱚᱛᱚ ᱠᱤᱪᱷᱩ ᱟᱡ ᱜᱮ ᱵᱟᱜᱟᱣᱮᱫ ᱛᱤᱧᱟᱹ᱾ ᱥᱮᱛᱟᱜ ᱨᱮ ᱚᱠᱚᱭ ᱦᱚᱸ ᱪᱮᱫ ᱦᱚᱸ ᱵᱟᱹᱞᱤᱧ ᱡᱚᱢ ᱠᱟᱫᱟ, ᱚᱱᱟᱛᱮ ᱠᱟᱹᱴᱤᱡ ᱢᱚᱪᱟ ᱞᱤᱧ ᱟᱛᱟᱨ ᱠᱮᱫᱟ᱾ ᱪᱟ ᱠᱚ ᱧᱩ ᱵᱟᱲᱟ ᱠᱟᱛᱮ ᱠᱟᱹᱴᱤᱡ ᱞᱤᱧ ᱜᱚᱞᱯᱚ ᱵᱟᱲᱟ ᱠᱮᱫᱟ᱾ ᱟᱨ ᱤᱱᱟᱹᱜ ᱛᱮᱜᱮ ᱵᱟᱥ ᱟᱲᱟᱜ ᱨᱮᱱᱟᱜ ᱴᱟᱭᱤᱢ ᱦᱚᱸ ᱦᱩᱭᱮᱱ ᱛᱮ ᱦᱳᱥᱴᱮᱞ ᱥᱮᱫ ᱤᱧ ᱵᱷᱮᱡᱟ ᱠᱮᱫᱮᱭᱟ᱾ ᱟᱨ ᱤᱧ ᱦᱚᱸ ᱵᱟᱥ ᱨᱮ ᱫᱮᱡ ᱠᱟᱛᱮ ᱴᱤᱠᱤᱴ ᱠᱟᱴᱟᱣ ᱠᱟᱛᱮ ᱠᱟᱹᱴᱤᱡ ᱱᱤᱥᱪᱤᱱᱛᱤ ᱠᱟᱛᱮ ᱤᱧ ᱫᱩᱲᱩᱵ ᱮᱱᱟ᱾ ᱵᱟᱲᱟᱭᱟᱯᱮ, ᱦᱚᱨ ᱰᱟᱦᱟᱨ ᱠᱚᱨᱮ ᱨᱮᱸᱜᱮᱡ ᱚᱨᱮᱡ ᱦᱚᱲ ᱠᱚᱧ ᱧᱮᱞ ᱞᱮᱠᱚ ᱠᱷᱟᱱ ᱢᱚᱱᱮ ᱦᱩᱭᱩᱜ ᱛᱤᱧᱟᱹ, ᱤᱧᱟᱹᱜ ᱦᱚᱸ ᱥᱟᱢᱚᱨᱛᱷᱚ ᱛᱟᱦᱮᱸ ᱞᱮᱱᱠᱷᱟᱱ ᱩᱱᱠᱩᱧ ᱦᱮᱞᱯ ᱫᱟᱲᱮᱭᱟᱠᱚ ᱠᱮᱭᱟ᱾ ᱢᱮᱱᱠᱷᱟᱱ ᱱᱤᱡᱮᱨᱟᱜ ᱜᱮ ᱴᱟᱠᱟ ᱯᱩᱭᱥᱟᱹ ᱵᱟᱝ ᱠᱩᱲᱟᱹᱜᱼᱟ᱾ ᱫᱤᱫᱤ ᱦᱚᱸ ᱜᱚᱴᱟ ᱥᱚᱝᱥᱟᱨ ᱨᱮᱱᱟᱜ ᱟᱲᱟ ᱨᱮ ᱜᱚᱜ ᱟᱠᱟᱫᱟ, ᱩᱱᱤ ᱦᱚᱸ ᱛᱤᱱᱟᱹᱜ ᱮᱢ ᱠᱷᱚᱡᱮᱭᱟ ᱮᱱᱛᱮ᱾ ᱚᱞᱨᱮᱰᱤ 2 ᱵᱟᱡᱟᱣ ᱟᱠᱟᱱᱟ᱾ ᱵᱳᱞᱯᱩᱨ ᱠᱷᱚᱱ ᱵᱤᱱ ᱡᱚᱢ ᱛᱤᱧ ᱚᱰᱚᱠ ᱟᱠᱟᱱᱟ᱾ ᱚᱱᱟ ᱠᱷᱟᱹᱛᱤᱨ ᱨᱮᱸᱜᱮᱡ ᱟᱠᱟᱫᱤᱧ ᱛᱮ ᱠᱷᱟᱛᱲᱟ ᱨᱮ ᱡᱚᱢᱟᱜ ᱠᱚᱧ ᱦᱟᱛᱟᱣ ᱠᱮᱫᱟ᱾ ᱟᱨ ᱨᱟᱱᱤᱵᱟᱸᱫᱽ ᱨᱮ ᱫᱟᱫᱟ ᱟᱨᱦᱚᱸ ᱢᱤᱫᱴᱟᱝ ᱢᱟᱡᱟᱭ ᱦᱟᱛᱟᱣ ᱟᱹᱫᱤᱧᱟ᱾ ᱫᱮᱱ ᱪᱮᱫ, ᱪᱚᱞᱚ ᱟᱫᱚ ᱮᱠᱟᱞᱛᱮ ᱚᱲᱟᱜ ᱨᱮ ᱧᱟᱯᱟᱢ ᱦᱩᱭᱩᱜᱼᱟ᱾ ᱴᱷᱤᱠ ᱜᱮᱭᱟ ᱛᱚᱵᱮ, ᱴᱟᱴᱟ᱾